ᱥᱮᱛᱟᱜ ᱟᱹᱭᱩᱵ ᱛᱤᱠᱤᱱ ᱡᱟᱦᱟᱸ ᱛᱤᱱᱟᱹᱜ ᱵᱟᱯᱮ ᱢᱮᱱᱫᱟ, ᱱᱩᱭ ᱨᱮᱱ ᱜᱚᱜᱚ ᱵᱟᱵᱟ ᱴᱷᱮᱱ ᱱᱚᱣᱟ ᱠᱟᱛᱷᱟ ᱥᱚᱫᱚᱨ ᱯᱮ, ᱥᱚᱫᱚᱨ ᱠᱟᱛᱮ ᱢᱟ ᱵᱟᱲᱟᱭ ᱦᱚᱪᱚ ᱠᱚᱯᱮ᱾ ᱟᱨ ᱜᱚᱜᱚ ᱵᱟᱵᱟ ᱪᱮᱫ ᱠᱚ ᱢᱮᱱᱫᱟ, ᱱᱩᱠᱤᱱ ᱢᱤᱫ ᱴᱷᱮᱡ ᱠᱤᱱᱟᱹ ᱥᱮ ᱟᱯᱟᱱ ᱟᱹᱯᱤᱱ ᱠᱤᱱᱟᱹ, ᱠᱷᱟᱹᱲ ᱛᱮ ᱫᱟᱞᱮᱭᱟ᱾ ᱛᱚ ᱜᱟᱛᱮ ᱠᱚ, ᱱᱚᱣᱟ ᱤᱸᱫᱤᱡ ᱡᱷᱚᱜᱽᱲᱟ, ᱤᱸᱫᱤᱡ ᱡᱷᱚᱜᱽᱲᱟ ᱫᱚ ᱡᱚᱛᱚ ᱦᱚᱲ ᱜᱮᱵᱚᱱ ᱵᱟᱲᱟᱭᱟ᱾ ᱛᱚ ᱱᱚᱣᱟ ᱤᱸᱫᱤᱡ ᱡᱷᱚᱜᱽᱲᱟ ᱦᱚᱲᱟᱜ ᱡᱤᱵᱚᱱᱮ ᱵᱮᱨᱵᱟᱫ ᱫᱟᱲᱮᱭᱟᱜᱼᱟ᱾ ᱤᱸᱫᱤᱡ ᱡᱷᱚᱜᱽᱲᱟ ᱦᱚᱲᱟᱜ ᱞᱟᱭᱤᱯᱷ ᱮ ᱥᱮᱥ ᱫᱟᱲᱮᱭᱟᱜᱼᱟ᱾ ᱤᱸᱫᱤᱡ ᱡᱷᱚᱜᱽᱲᱟ ᱦᱚᱲᱟᱜ ᱡᱤᱵᱚᱱᱮ ᱪᱟᱵᱟ ᱫᱟᱲᱮᱭᱟᱜᱼᱟ᱾ ᱴᱷᱤᱠ ᱜᱮᱭᱟ? ᱛᱚ ᱵᱷᱤᱰᱤᱭᱳ ᱨᱮ ᱥᱟᱵ ᱯᱟᱡᱮᱫ ᱠᱟᱛᱮ ᱛᱟᱦᱮᱱᱟ ᱛᱟᱵᱚᱱ ᱯᱮ ᱟᱨ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱵᱚᱱᱟ ᱡᱮ ᱵᱚᱞᱮ ᱯᱟᱹᱦᱤᱞ ᱨᱮ ᱦᱩᱰᱤᱧ ᱢᱟᱪᱷᱟ ᱢᱤᱫᱴᱮᱡ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱡᱮ ᱢᱤᱫᱴᱮᱡ ᱠᱚᱲᱟ ᱛᱟᱨ ᱮ ᱥᱟᱢᱴᱟᱣ ᱫᱟ, ᱛᱟᱨ ᱮ ᱫᱚᱵᱲᱟᱭ ᱫᱟ᱾ ᱛᱚ ᱪᱮᱫᱟᱜ ᱮ ᱫᱚᱵᱲᱟᱭ ᱫᱟ? ᱴᱷᱤᱠ ᱜᱮᱭᱟ᱾ ᱟᱨ ᱡᱟᱦᱟᱸ ᱱᱩᱠᱤᱱ ᱵᱷᱤᱰᱤᱭᱳ ᱠᱞᱤᱯ ᱨᱮ ᱠᱩᱲᱤ ᱠᱚᱲᱟ ᱯᱮ ᱧᱮᱞ ᱠᱮᱫ ᱠᱤᱱ ᱛᱟᱵᱚᱱᱟ, ᱛᱚ ᱱᱩᱠᱤᱱ ᱠᱩᱲᱤ ᱠᱚᱲᱟ ᱫᱚ ᱢᱤᱫ ᱯᱟᱹᱨᱤᱥ ᱨᱮᱱ ᱠᱟᱱᱟ ᱠᱤᱱ, ᱢᱤᱫ ᱡᱟᱹᱛ ᱨᱮᱱ ᱠᱟᱱᱟ ᱠᱤᱱ, ᱟᱨ ᱯᱩᱨᱟᱹ ᱥᱟᱱᱛᱟᱲ ᱥᱚᱢᱟᱡᱽ ᱠᱟᱲᱜᱩ ᱞᱚᱴᱚᱢ ᱠᱟᱛᱮ, ᱥᱚᱢᱟᱡᱽ ᱫᱮᱭᱟ ᱠᱟᱛᱮ ᱱᱤᱛᱚᱝ ᱮᱴᱟᱜ ᱵᱟᱨᱦᱮ ᱫᱤᱥᱚᱢ ᱠᱤᱱ ᱫᱟᱹᱲ ᱟᱠᱟᱜᱼᱟ᱾ ᱟᱨ ᱩᱱᱤ ᱠᱩᱲᱤ ᱨᱮᱱ ᱦᱚᱸ ᱜᱤᱫᱽᱨᱟᱹ ᱢᱮᱱᱟᱭ ᱛᱟᱭᱟ, ᱟᱨ ᱠᱚᱲᱟ ᱨᱮᱱ ᱦᱚᱸ ᱵᱟᱹᱦᱩ ᱠᱩᱲᱤ ᱜᱤᱫᱽᱨᱟᱹ ᱢᱮᱱᱟᱜ ᱠᱤᱱ ᱛᱟᱭᱟ᱾ ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱱᱚᱣᱟ ᱯᱷᱩᱞ ᱰᱤᱴᱮᱞᱥ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱨᱮ ᱥᱟᱵ ᱯᱟᱸᱡᱟ ᱠᱟᱛᱮ ᱛᱟᱦᱮᱱ ᱛᱟᱵᱚᱱ ᱯᱮ᱾ ᱚᱱᱟ ᱛᱮᱜᱤᱧ ᱢᱮᱱᱟ ᱜᱟᱛᱮ ᱠᱚ, ᱡᱟᱦᱟᱸᱭ ᱡᱩᱫᱤ ᱱᱟᱣᱟ ᱜᱮᱯᱮ ᱛᱟᱦᱮᱱᱟ, ᱱᱚᱣᱟ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱟᱦᱟᱸ ᱞᱮᱠᱟᱧ ᱩᱫᱩᱜ ᱟᱫ ᱯᱮᱭᱟ ᱡᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱥᱟᱶᱛᱮ ᱡᱮᱧ ᱞᱟᱹᱭ ᱠᱮᱫᱟ ᱡᱮ ᱵᱟᱨᱭᱟ ᱠᱩᱲᱤ ᱠᱚᱲᱟᱣᱟᱜ ᱠᱟᱛᱷᱟ, ᱛᱚ ᱠᱩᱲᱤ ᱠᱚᱲᱟᱣᱟᱜ ᱠᱟᱛᱷᱟ ᱫᱚ ᱱᱚᱝᱠᱟᱭᱮᱱᱟ ᱡᱮ ᱩᱱᱤ ᱠᱚᱲᱟ ᱫᱚᱭ ᱦᱩᱭᱱᱟ ᱡᱷᱟᱲᱠᱷᱚᱸᱰ ᱯᱚᱱᱚᱛ ᱨᱮᱱᱟᱜ ᱢᱚᱦᱮᱥᱯᱩᱨ ᱟᱛᱳ ᱨᱮᱱ ᱠᱚᱲᱟ ᱠᱟᱱᱟᱭ ᱜᱟᱛᱮ ᱠᱚ, ᱢᱚᱦᱮᱥᱯᱩᱨ ᱟᱛᱳ ᱨᱮᱱ ᱠᱚᱲᱟ ᱠᱟᱱᱟᱭ᱾ ᱟᱨ ᱠᱩᱲᱤ ᱡᱟᱦᱟᱸ ᱵᱚᱱ ᱧᱮᱞ ᱠᱮᱫᱮᱭᱟ, ᱱᱩᱭ ᱠᱩᱲᱤ ᱫᱚ ᱦᱩᱭᱩᱜ ᱠᱟᱱᱟ ᱠᱚᱥᱵᱟ ᱨᱮᱱ, ᱴᱷᱤᱠ ᱜᱮᱭᱟ, ᱠᱚᱥᱵᱟ, ᱚᱱᱟ ᱦᱚᱸ ᱡᱷᱟᱲᱠᱷᱚᱸᱰ ᱯᱚᱱᱚᱛ ᱜᱮ ᱯᱟᱲᱟᱜ ᱠᱟᱱᱟ, ᱯᱟᱠᱚᱲ ᱰᱤᱥᱴᱨᱤᱠᱴ ᱦᱚᱭᱛᱳ ᱯᱟᱲᱟᱜ ᱠᱟᱱᱟ, ᱴᱷᱤᱠ ᱜᱮᱭᱟ, ᱯᱟᱠᱩᱲ ᱰᱤᱥᱴᱨᱤᱠᱴ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱚᱠᱟ ᱞᱮᱠᱟ ᱱᱩᱠᱤᱱ ᱠᱩᱲᱤ ᱠᱚᱲᱟ ᱱᱤᱡᱮᱨ ᱴᱟᱭᱴᱮᱞ ᱯᱟᱹᱨᱤᱥ ᱵᱟᱹᱠᱤᱱ ᱪᱤᱱᱦᱟᱹᱣ ᱞᱮᱫᱟ, ᱟᱨ ᱥᱟᱶᱛᱮ ᱥᱟᱱᱛᱟᱲ ᱥᱚᱢᱟᱡᱽ ᱠᱟᱲᱜᱩᱞ ᱞᱚᱴᱚᱢ ᱠᱟᱛᱮ ᱱᱩᱠᱤᱱ ᱠᱤᱱᱛᱩ ᱠᱤᱱ ᱛᱟᱲᱟᱢ ᱞᱟᱦᱟ ᱤᱫᱤ ᱠᱮᱫᱟ᱾ ᱛᱮᱦᱮᱧ ᱱᱩᱠᱤᱱ ᱡᱮ ᱱᱚᱣᱟ ᱥᱚᱢᱟᱡᱽ ᱠᱟᱲᱜᱩᱞ ᱞᱚᱴᱚᱢ ᱠᱟᱛᱮ, ᱠᱚᱲᱟ ᱦᱚᱸ ᱟᱡ ᱵᱟᱹᱦᱩ ᱢᱮᱱᱟᱭᱟ, ᱜᱤᱫᱟᱹᱨ ᱯᱤᱫᱟᱹᱨ ᱢᱮᱱᱟᱜ ᱠᱚ ᱛᱟᱭᱟ, ᱟᱨ ᱠᱩᱲᱤ ᱦᱚᱸ ᱜᱤᱫᱽᱨᱟᱹ ᱢᱮᱱᱟᱭ ᱛᱟᱭᱟ, ᱟᱡ ᱡᱟᱶᱟᱭ ᱢᱮᱱᱟᱭᱟ, ᱟᱨ ᱟᱡ ᱡᱟᱶᱟᱭ ᱫᱚ ᱵᱚᱨᱛᱚᱢᱟᱱ ᱨᱮᱫᱚ ᱩᱱᱤ ᱠᱩᱲᱤ ᱨᱮᱱ ᱫᱚ ᱤᱭᱩᱯᱤ ᱨᱮ ᱠᱟᱹᱢᱤ ᱪᱟᱞᱟᱣ ᱠᱟᱱᱟ, ᱩᱛᱛᱚᱨ ᱯᱨᱚᱫᱮᱥ᱾ ᱦᱮᱸ ᱜᱟᱛᱮ ᱠᱚ, ᱴᱷᱤᱠ ᱜᱮᱯᱮ ᱵᱩᱡᱷᱟᱹᱣ ᱮᱫᱟ᱾ ᱠᱟᱨᱚᱱ ᱠᱚᱲᱟ ᱫᱚᱵᱚᱱ ᱪᱮᱥᱴᱟᱭᱟ ᱡᱮ ᱯᱚᱨᱤᱵᱟᱨ ᱥᱚᱝᱥᱟᱨ ᱪᱮᱠᱟ ᱵᱚᱱ ᱴᱟᱨᱦᱟᱣᱟ, ᱯᱚᱨᱤᱵᱟᱨ ᱥᱚᱝᱥᱟᱨ ᱴᱟᱨᱦᱟᱣ ᱞᱟᱹᱜᱤᱫ ᱛᱮ ᱟᱵᱚ ᱱᱚᱝᱠᱟ ᱵᱤᱫᱮᱥ ᱵᱚᱱ ᱪᱟᱞᱟᱜ ᱠᱟᱱᱟ, ᱵᱤᱫᱮᱥ ᱵᱚᱱ ᱫᱟᱬᱟᱱ ᱠᱟᱱᱟ, ᱢᱤᱫ ᱵᱟᱨ ᱱᱟᱞᱦᱟ ᱛᱩᱢᱟᱹᱞ ᱠᱟᱛᱮ ᱚᱲᱟᱜ ᱯᱚᱭᱥᱟ ᱵᱚᱱ ᱵᱷᱮᱡᱟᱭᱮᱫ ᱠᱟᱱᱟ, ᱟᱨ ᱚᱱᱟ ᱯᱚᱭᱥᱟ ᱥᱚᱝᱥᱟᱨ ᱠᱟᱹᱢᱤ ᱨᱮ ᱞᱟᱜᱟᱜ ᱠᱟᱱᱟ, ᱚᱵᱷᱟᱵᱽ ᱵᱟᱝ ᱛᱟᱦᱮᱱ ᱠᱟᱱᱟ ᱥᱚᱝᱥᱟᱨ ᱨᱮ᱾ ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱛᱚ ᱱᱩᱠᱤᱱ ᱠᱩᱲᱤ ᱠᱚᱲᱟ ᱡᱟᱦᱟᱸ ᱵᱚᱱ ᱧᱮᱞ ᱠᱮᱫ ᱠᱤᱱᱟ, ᱱᱩᱠᱤᱱ ᱠᱩᱲᱤ ᱠᱚᱲᱟ ᱫᱚ ᱠᱤᱱ ᱟᱺᱜᱤᱨ ᱪᱟᱞᱟᱣ ᱠᱟᱱᱟ, ᱱᱤᱛᱚᱝ ᱫᱚ ᱢᱮᱱᱟᱜ ᱠᱤᱱᱟ ᱦᱟᱨᱤᱭᱟᱱᱟ ᱨᱮ᱾ ᱴᱷᱤᱠ ᱜᱮᱭᱟ, ᱦᱟᱨᱤᱭᱟᱱᱟ ᱨᱮ ᱢᱮᱱᱟᱜ ᱠᱤᱱᱟ, ᱯᱳᱞᱴᱨᱤ ᱯᱷᱟᱨᱢ ᱨᱮᱠᱤᱱ ᱠᱟᱹᱢᱤ ᱠᱟᱱᱟ᱾ ᱴᱷᱤᱠ ᱜᱮᱭᱟ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱯᱳᱞᱴᱨᱤ ᱯᱷᱟᱨᱢ ᱨᱮᱠᱤᱱ ᱠᱟᱹᱢᱤ ᱠᱟᱱᱟ᱾ ᱛᱚ ᱚᱱᱟᱜᱤᱧ ᱢᱮᱱᱟ, ᱴᱷᱤᱠ ᱜᱮᱭᱟ, ᱱᱟᱯᱟᱭ ᱠᱟᱛᱷᱟ ᱠᱟᱱᱟ, ᱪᱟᱞᱟᱣ ᱱᱟᱵᱮᱱ, ᱱᱟᱯᱟᱭ ᱠᱟᱛᱷᱟ ᱠᱟᱱᱟ᱾ ᱟᱨ ᱩᱱᱤ ᱠᱚᱲᱟ ᱡᱚᱱᱟ ᱦᱚᱸ ᱪᱮᱫ ᱮᱢ ᱢᱮᱛᱟᱭᱟ, ᱪᱟᱞᱟᱣ ᱠᱟᱛᱮ ᱢᱚᱴᱟᱢᱩᱴᱤ 1-2 ᱢᱟᱥ ᱜᱟᱱ ᱵᱷᱟᱞᱮ ᱜᱮᱠᱤᱱ ᱠᱟᱹᱢᱤ ᱠᱮᱫᱟ, ᱱᱚᱝᱠᱟ ᱵᱟᱲᱟᱭᱚᱜ ᱠᱟᱱᱟ᱾ ᱮᱵᱟᱨ ᱠᱟᱹᱢᱤ ᱠᱟᱛᱮ, ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱡᱚᱠᱷᱚᱱ 1-2 ᱢᱟᱥ ᱪᱟᱞᱟᱣᱱᱟ, ᱜᱚᱛᱚᱭᱱᱟ, ᱦᱮᱲᱮᱢ ᱫᱩᱞᱟᱹᱲ ᱡᱚᱠᱷᱚᱱ ᱠᱟᱥᱟᱭᱮᱱᱟ, ᱚᱱᱟ ᱫᱩᱞᱟᱹᱲ ᱫᱚ ᱨᱟᱥᱟ ᱛᱟᱦᱮᱱ ᱵᱷᱳᱨ ᱜᱮ᱾ ᱨᱟᱥᱟ ᱡᱚᱛᱚ ᱠᱷᱚᱱ ᱦᱮᱲᱮᱢ ᱛᱟᱦᱮᱱᱟ, ᱛᱚᱛᱚ ᱠᱷᱚᱱ ᱜᱮ ᱢᱚᱡᱽ ᱟᱹᱭᱠᱟᱹᱜᱼᱟ᱾ ᱟᱨ ᱨᱟᱥᱟ ᱡᱩᱫᱤ ᱟᱲᱦᱟᱜ ᱞᱮᱱᱠᱷᱟᱡ, ᱨᱟᱥᱟ ᱡᱩᱫᱤ ᱥᱟᱵᱟᱜ ᱞᱮᱱᱠᱷᱟᱡ, ᱟᱨ ᱚᱱᱟ ᱫᱩᱞᱟᱹᱲ ᱫᱚ ᱵᱟᱝ ᱜᱮ ᱥᱤᱵᱤᱞᱟ᱾ ᱱᱚᱣᱟ ᱫᱚ ᱫᱤᱥᱟᱹ ᱠᱟᱜ ᱯᱮ ᱜᱟᱛᱮ ᱠᱚ, ᱵᱷᱩᱞ ᱛᱮᱦᱚᱸ ᱱᱚᱝᱠᱟ ᱫᱚ ᱟᱞᱚᱯᱮ ᱠᱟᱹᱢᱤ ᱵᱟᱲᱟᱭᱟ᱾ ᱠᱟᱨᱚᱱ ᱪᱮᱫᱟᱜ ᱥᱮ ᱱᱩᱭ ᱠᱩᱲᱤ ᱥᱚᱸᱜᱮ ᱱᱚᱝᱠᱟ ᱦᱩᱭᱱᱟ, ᱛᱚ ᱚᱱᱟᱜᱤᱧ ᱢᱮᱱᱟ, ᱩᱱᱤ ᱠᱚᱲᱟ ᱡᱚᱱᱟᱧ ᱢᱮᱛᱟᱭᱟ, ᱡᱮ ᱵᱚᱞᱮ ᱱᱚᱝᱠᱟ ᱩᱱᱤ ᱠᱩᱲᱤ ᱪᱮᱛᱟᱱ ᱨᱮ ᱴᱚᱨᱪᱟᱨ ᱫᱟ, ᱱᱚᱝᱠᱟ ᱩᱱᱤ ᱪᱮᱛᱟᱱ ᱨᱮ ᱱᱟᱪᱟᱨ ᱫᱟ, ᱪᱮᱫ ᱤᱧ ᱞᱟᱹᱭᱟ, ᱜᱟᱹᱭ ᱰᱟᱝᱨᱟ ᱞᱮᱠᱟ᱾ ᱜᱟᱹᱭ ᱰᱟᱝᱨᱟ ᱪᱮᱫ ᱞᱮᱠᱟ, ᱧᱮᱞ ᱠᱟᱜ ᱠᱚᱜᱮᱭᱟ ᱯᱮ ᱛᱚ, ᱪᱮᱫ ᱞᱮᱠᱟ ᱜᱟᱹᱭ ᱰᱟᱝᱨᱟ ᱪᱮᱛᱟᱱ ᱨᱮ ᱫᱟᱞ ᱫᱟᱞ ᱛᱮ ᱥᱤᱭᱳᱜ ᱠᱚ ᱚᱨ ᱦᱚᱪᱚ ᱠᱚᱣᱟ, ᱫᱟᱞ ᱫᱟᱞ ᱛᱮ ᱟᱬᱜᱚᱢ ᱠᱚ ᱚᱨ ᱦᱚᱪᱚ ᱠᱚᱣᱟ᱾ ᱱᱚᱝᱠᱟ ᱱᱩᱭ ᱠᱩᱲᱤ ᱥᱟᱶᱛᱮ ᱦᱩᱭᱩᱜᱚᱜ ᱠᱟᱱᱟ᱾ ᱚᱱᱮ ᱡᱮ ᱠᱟᱹᱴᱤᱡ ᱢᱟᱪᱷᱟ, ᱦᱩᱰᱤᱧ ᱢᱟᱪᱷᱟ ᱵᱷᱤᱰᱤᱭᱳ ᱠᱞᱤᱯ ᱯᱟᱹᱦᱤᱞ ᱨᱮᱯᱮ ᱧᱮᱞ ᱠᱮᱫᱟ, ᱚᱱᱟ ᱛᱟᱨ, ᱵᱟᱵᱮᱨ ᱞᱮᱠᱟ ᱛᱟᱨ, ᱚᱱᱮ ᱡᱮ ᱰᱚᱵᱚᱞᱮᱫ ᱠᱟᱱᱟᱭ, ᱫᱚᱵᱲᱟᱭᱮᱫ ᱠᱟᱱᱟᱭ, ᱱᱚᱣᱟ ᱫᱚ ᱫᱟᱞᱮ ᱞᱟᱹᱜᱤᱫ ᱛᱮ᱾ ᱦᱮᱸ ᱜᱟᱛᱮ ᱠᱚ, ᱱᱚᱣᱟ ᱫᱚ ᱩᱱᱤ ᱠᱩᱲᱤ ᱫᱟᱞᱮ ᱞᱟᱹᱜᱤᱫ ᱛᱮᱜᱮ ᱚᱱᱟ ᱫᱚ ᱫᱚᱵᱲᱟᱭᱮᱫ ᱠᱟᱱ ᱛᱟᱦᱮᱱᱚᱜᱼᱟ, ᱴᱷᱤᱠ ᱜᱮᱭᱟ? ᱛᱚ ᱚᱱᱟᱜᱤᱧ ᱢᱮᱱᱟ, ᱠᱩᱲᱤ ᱜᱤᱫᱽᱨᱟᱹ ᱮᱱᱛᱮ ᱨᱮᱦᱚᱸ ᱱᱩᱱᱟᱹᱜ ᱜᱟᱱ ᱵᱟᱹᱲᱤᱡ ᱦᱩᱭᱩᱜ ᱠᱟᱱ ᱛᱟᱠᱚᱣᱟ, ᱱᱤᱱᱟᱹᱜ ᱜᱟᱱ ᱠᱷᱚᱛᱤ ᱦᱩᱭᱩᱜ ᱠᱟᱱ ᱛᱟᱠᱚᱣᱟ, ᱡᱮ ᱵᱚᱞᱮ ᱜᱤᱫᱟᱹᱨ ᱯᱤᱫᱟᱹᱨ, ᱡᱟᱶᱟᱭ ᱮᱨᱟ ᱩᱨᱩ, ᱜᱤᱫᱟᱹᱨ ᱯᱤᱫᱟᱹᱨ ᱵᱟᱹᱜᱤ ᱠᱟᱛᱮ ᱡᱮ ᱱᱚᱝᱠᱟ ᱠᱚ ᱪᱟᱞᱟᱜ ᱠᱟᱱᱟ ᱟᱨ ᱱᱚᱝᱠᱟ ᱩᱱᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱯᱚᱫ ᱵᱤᱯᱚᱫ ᱦᱩᱭᱩᱜᱚᱜ ᱠᱟᱱᱟ, ᱮᱱᱛᱮ ᱨᱮᱦᱚᱸ ᱠᱩᱲᱤ ᱜᱤᱫᱽᱨᱟᱹ ᱵᱟᱠᱚ ᱟᱹᱠᱤᱞᱚᱜ ᱠᱟᱱᱟ᱾ ᱟᱨ ᱱᱩᱭ ᱦᱚᱲ ᱡᱮᱴᱟ ᱢᱮᱱᱟᱭᱟ, ᱱᱩᱭ ᱠᱚᱲᱟ ᱡᱮᱴᱟ ᱢᱮᱱᱟᱭᱟ, ᱱᱩᱭ ᱵᱷᱮᱰᱟ ᱪᱚᱫᱟ ᱡᱮᱴᱟ ᱢᱤᱫᱴᱮᱡ ᱠᱚᱲᱟ ᱢᱮᱱᱟᱭᱟ, ᱱᱩᱭ ᱠᱚᱲᱟ ᱦᱚᱸ ᱛᱷᱚᱲᱟ ᱜᱟᱱ ᱫᱚ ᱦᱩᱸᱥ ᱜᱮᱭᱟᱱ ᱵᱟᱹᱱᱩᱜ ᱛᱟᱭᱟ ᱡᱮ ᱢᱤᱫᱴᱮᱡ ᱠᱩᱲᱤ ᱡᱟᱦᱟᱸ ᱫᱚᱧ ᱟᱸᱜᱤᱨ ᱟᱹᱜᱩ ᱟᱠᱟᱫᱮᱭᱟ, ᱛᱮ ᱩᱱᱤ ᱠᱩᱲᱤ ᱥᱚᱸᱜᱮ ᱱᱚᱝᱠᱟᱧ ᱥᱩᱞᱩᱠ ᱞᱮᱠᱷᱟᱡ ᱤᱧᱟᱹᱜ ᱯᱚᱨᱤᱥᱛᱷᱤᱛᱤ ᱪᱮᱫ ᱦᱩᱭᱩᱜᱼᱟ ᱢᱮᱱᱛᱮ᱾ ᱴᱷᱤᱠ ᱜᱮᱭᱟ, ᱪᱚᱞᱚ ᱮᱱᱠᱷᱟᱱ ᱚᱱᱟ ᱡᱮᱴᱟ ᱵᱷᱤᱰᱤᱭᱳ ᱠᱞᱤᱯ ᱢᱮᱱᱟᱜᱼᱟ, ᱱᱩᱠᱤᱱ ᱠᱤᱱ ᱡᱮᱴᱟ ᱵᱷᱤᱰᱤᱭᱳ ᱠᱞᱤᱯ, ᱢᱤᱫᱴᱮᱡ ᱠᱚᱲᱟ ᱪᱩᱠᱩ ᱪᱩᱠᱩ ᱛᱮ ᱚᱱᱟ ᱵᱷᱤᱰᱤᱭᱳ ᱠᱞᱤᱯ ᱮ ᱥᱩᱴ ᱞᱮᱫᱟᱭ, ᱢᱮᱱᱠᱷᱟᱱ ᱩᱱᱤ ᱦᱚᱸ ᱵᱚᱛᱚᱨ ᱵᱚᱛᱚᱨ ᱛᱮᱜᱮ ᱥᱩᱴ ᱞᱮᱫᱟᱭ᱾ ᱛᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱠᱟᱹᱴᱤᱡ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱦᱟᱜ ᱵᱷᱤᱰᱤᱭᱳ ᱵᱚᱱ ᱨᱩᱣᱟᱹᱲ ᱦᱤᱡᱩᱜ ᱠᱟᱱᱟ᱾ ᱱᱩᱠᱤᱱ ᱧᱮᱞ ᱠᱤᱱ ᱯᱮ, ᱠᱚᱲᱟ ᱟᱨ ᱠᱩᱲᱤ ᱠᱷᱟᱛᱨᱟ ᱠᱤᱱ ᱧᱮᱞᱚᱜ ᱠᱟᱱᱟ᱾ ᱠᱚᱲᱟ ᱫᱚ ᱦᱩᱭᱩᱜ ᱠᱟᱱᱟ ᱢᱚᱦᱮᱥᱯᱩᱨ ᱨᱮᱱ ᱟᱨ ᱠᱩᱲᱤ ᱫᱚ ᱦᱩᱭᱩᱜ ᱠᱟᱱᱟ ᱠᱩᱥᱵᱟᱹ ᱨᱮᱱ᱾ ᱠᱚᱲᱟ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱵᱟᱹᱦᱩ ᱠᱟᱱ ᱛᱟᱭᱟ ᱢᱟᱹᱥᱤᱱᱤᱭᱟ ᱨᱮᱱ, ᱟᱨ ᱠᱩᱲᱤ ᱫᱚᱭ ᱡᱟᱶᱟᱭ ᱠᱟᱱᱟ ᱯᱩᱰᱟᱹᱭᱟ, ᱢᱤᱫᱴᱮᱡ ᱩᱱᱤ ᱨᱮᱱ ᱜᱤᱫᱽᱨᱟᱹ ᱢᱮᱱᱟᱭ ᱛᱟᱭᱟ᱾ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ ᱡᱮ ᱵᱷᱤᱰᱤᱭᱳ ᱠᱞᱤᱯ ᱨᱮ ᱪᱮᱫ ᱪᱮᱠᱟᱭᱱᱟ ᱢᱮᱱᱛᱮ, ᱯᱷᱟᱭᱱᱟᱞᱤ ᱯᱮ ᱯᱟᱥᱮᱡ ᱤᱧ ᱵᱩᱡᱷᱟᱹᱣ ᱦᱚᱪᱚ ᱫᱟᱲᱮᱭᱟᱜ ᱯᱮ ᱜᱮᱭᱟ᱾ ᱟᱨ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱱᱚᱣᱟ ᱵᱷᱤᱰᱤᱭᱳ ᱨᱮᱱᱟᱜ ᱚᱯᱤᱱᱤᱭᱚᱱ ᱟᱯᱮᱭᱟᱜ ᱪᱮᱫ ᱠᱟᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱱᱩᱭ ᱡᱮ ᱜᱟᱹᱭ ᱰᱟᱝᱨᱟ ᱞᱮᱠᱟ ᱱᱩᱭ ᱠᱩᱲᱤ ᱜᱤᱫᱽᱨᱟᱹ ᱠᱚ ᱫᱟᱞᱮ ᱠᱟᱱᱟ, ᱠᱟᱨᱚᱱ ᱪᱮᱫᱟᱜ ᱤᱧ ᱚᱱᱟ ᱫᱟᱞ ᱨᱮᱱᱟᱜ ᱥᱤᱱ, ᱫᱟᱞ ᱨᱮᱱᱟᱜ ᱵᱷᱤᱰᱤᱭᱳ ᱠᱞᱤᱯ ᱤᱧ ᱩᱫᱩᱜ ᱫᱟᱲᱮ ᱠᱮᱯᱮ ᱜᱮᱭᱟ, ᱠᱤᱱᱛᱩ ᱱᱚᱣᱟ ᱠᱚᱢᱤᱭᱩᱱᱤᱴᱤ ᱜᱟᱭᱤᱰ ᱞᱟᱭᱤᱱ ᱠᱷᱤᱞᱟᱯ ᱜᱮᱭᱟ, ᱢᱟᱱᱮ ᱤᱧ ᱱᱚᱣᱟ ᱠᱚᱧ ᱩᱫᱩᱜ ᱞᱮᱠᱷᱟᱡ ᱤᱧᱟᱹᱜ ᱪᱮᱱᱮᱞ ᱨᱮᱱᱟᱜ ᱠᱷᱚᱛᱤ ᱦᱩᱭᱩᱜᱚᱜᱼᱟ, ᱟᱨ ᱛᱟᱨ ᱢᱚᱫᱽᱫᱷᱮ ᱨᱮ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱦᱮᱡ ᱨᱮᱱᱟᱜ ᱥᱚᱢᱵᱷᱟᱵᱚᱱᱟ ᱢᱮᱱᱟᱜᱼᱟ᱾ ᱚᱱᱟ ᱠᱟᱨᱚᱱ ᱛᱮ ᱤᱧ ᱚᱱᱠᱟ ᱫᱟᱞ ᱛᱟᱞ ᱫᱚ ᱵᱟᱹᱧ ᱩᱫᱩᱜ ᱫᱟᱲᱮᱭᱟᱜ ᱠᱟᱱᱟ, ᱴᱷᱤᱠ ᱜᱮᱭᱟ᱾ ᱛᱚ ᱚᱱᱟᱜᱮ ᱞᱟᱹᱭ ᱛᱤᱧ ᱵᱩᱡᱷᱟᱹᱣ ᱦᱚᱪᱚᱭᱮᱫ ᱯᱮᱭᱟ, ᱱᱩᱭ ᱠᱩᱲᱤ ᱜᱤᱫᱽᱨᱟᱹ ᱱᱤᱛᱚᱝ ᱦᱟᱨᱤᱭᱟᱱᱟ ᱨᱮ ᱢᱮᱱᱟᱭᱟ, ᱯᱳᱞᱴᱨᱤ ᱯᱷᱟᱨᱢ ᱨᱮ ᱠᱟᱹᱢᱤ ᱠᱟᱱᱟ᱾ ᱟᱯᱮ ᱡᱟᱫᱟ ᱥᱮ ᱡᱟᱫᱟ ᱥᱮᱭᱟᱨ ᱯᱮ ᱟᱨ ᱩᱱᱠᱩ ᱚᱲᱟᱜ ᱦᱚᱲ ᱴᱷᱮᱱ ᱡᱟᱛᱮ ᱱᱚᱣᱟ ᱵᱷᱤᱰᱤᱭᱳ ᱥᱮᱴᱮᱨᱚᱜ ᱢᱟ, ᱟᱨ ᱡᱟᱛᱮ ᱠᱚ ᱵᱩᱡᱷᱟᱹᱣ ᱫᱟᱲᱮᱭᱟᱜ, ᱩᱱᱤ ᱠᱩᱲᱤ ᱜᱤᱫᱽᱨᱟᱹ ᱡᱟᱦᱟᱸ ᱨᱮ ᱢᱮᱱᱟᱭᱟ ᱚᱸᱰᱮ ᱠᱷᱚᱱ ᱡᱟᱛᱮ ᱠᱚ ᱩᱫᱽᱫᱷᱟᱹᱨ ᱠᱟᱛᱮ ᱠᱚ ᱚᱲᱟᱜ ᱠᱚ ᱤᱫᱤ ᱫᱟᱲᱮᱭᱟᱭ ᱢᱟ᱾ ᱟᱨ ᱵᱟᱝᱠᱷᱟᱱ ᱫᱚ ᱱᱚᱝᱠᱟ ᱜᱮ ᱩᱱᱤ ᱪᱮᱛᱟᱱ ᱨᱮ ᱜᱟᱹᱭ ᱰᱟᱝᱨᱟ ᱞᱮᱠᱟ ᱱᱟᱦᱟᱪᱟᱨ ᱠᱟᱛᱮ, ᱜᱟᱹᱭ ᱰᱟᱝᱨᱟ ᱞᱮᱠᱟ ᱵᱮᱵᱚᱦᱟᱨ ᱠᱟᱛᱮ ᱫᱤᱱᱮ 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 ᱡᱤᱵᱚᱱ ᱴᱟᱜ ᱪᱟᱞᱟᱜ ᱛᱟᱭᱟ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ᱾ ᱱᱮᱠᱥᱴ ᱵᱷᱤᱰᱤᱭᱳ ᱵᱚᱱ ᱧᱟᱯᱟᱢᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾